ᱟᱭᱢᱟ ᱦᱚᱲ ᱜᱮ ᱠᱩᱠᱞᱤ ᱠᱚ ᱨᱟᱠᱟᱵ ᱤᱫᱤᱭᱮᱫᱟ᱾ ᱱᱩᱠᱩ ᱟᱯᱮ ᱞᱮᱠᱟᱱ ᱯᱚᱞᱤᱴᱤᱥᱤᱭᱟᱱ ᱢᱟ ᱦᱮᱸ ᱜᱮ, ᱚᱱᱟ ᱥᱟᱶ ᱥᱟᱶᱛᱮ ᱚᱠᱚᱭ ᱦᱟᱸᱜ ᱥᱮᱪᱮᱫ ᱵᱤᱫ ᱦᱮᱱᱟᱜ ᱠᱚᱣᱟ, ᱩᱱᱠᱩ ᱦᱚᱸ ᱯᱨᱟᱭ ᱜᱮ ᱱᱤᱭᱟᱹ ᱯᱨᱚᱥᱱᱚ ᱠᱚ ᱨᱟᱠᱟᱵᱟ ᱡᱮ ᱱᱩᱠᱩ ᱡᱟᱦᱟᱸᱭ ᱯᱩᱞᱤᱥ ᱦᱮᱱᱟᱜ ᱠᱚᱣᱟ ᱦᱟᱸᱜ, ᱱᱩᱠᱩ ᱫᱚ ᱟᱠᱚ ᱢᱤᱫᱴᱮᱱ ᱥᱮᱠᱩᱞᱟᱨ ᱤᱭᱟᱹ ᱠᱟᱱᱟ ᱠᱚ, ᱟᱠᱚᱣᱟᱜ ᱢᱤᱫᱴᱮᱱ ᱥᱤᱥᱴᱮᱢ ᱦᱮᱱᱟᱜ ᱛᱟᱠᱚᱣᱟ, ᱟᱠᱚ ᱞᱮᱠᱟ ᱛᱮᱠᱚ ᱪᱟᱞᱟᱜᱼᱟ᱾ ᱢᱮᱱᱠᱷᱟᱱ ᱱᱚᱰᱮ ᱦᱟᱸᱜ ᱧᱮᱞᱚᱜ ᱠᱟᱱᱟ ᱡᱮ ᱱᱩᱠᱩ ᱦᱟᱸᱜ ᱥᱚᱨᱠᱟᱨᱟᱜ ᱤᱥᱟᱨᱟ ᱛᱮ ᱦᱟᱸᱜ ᱱᱩᱠᱩ ᱡᱟᱦᱟᱸᱭ ᱵᱤᱨᱳᱫᱷᱤ ᱦᱮᱱᱟᱜ ᱠᱚᱣᱟ, ᱵᱤᱨᱳᱫᱷᱤ ᱫᱚᱞ ᱦᱮᱱᱟᱜ ᱠᱚᱣᱟ ᱥᱮ ᱵᱤᱨᱳᱫᱷᱤ ᱨᱟᱡᱽᱱᱤᱛᱤ ᱫᱚᱞ ᱦᱮᱱᱟᱜ ᱠᱚᱣᱟ, ᱱᱩᱠᱩᱣᱟᱜ ᱟᱱᱫᱳᱞᱚᱱ ᱥᱮ ᱱᱩᱠᱩᱣᱟᱜ ᱫᱟᱹᱵᱤ ᱵᱟᱝ ᱠᱚ ᱦᱩᱭ ᱦᱚᱪᱚ ᱛᱟᱠᱚ ᱠᱟᱱᱟ, ᱩᱱᱠᱩᱣᱟᱜ ᱵᱟᱧᱪᱟᱣᱮᱫ ᱛᱟᱠᱚᱣᱟ ᱠᱚ ᱚᱱᱟ ᱤᱭᱟᱹ ᱠᱚ, ᱟᱠᱚᱣᱟᱜ ᱡᱟᱦᱟᱸ ᱠᱚ ᱦᱟᱸᱜ ᱟᱱᱫᱳᱞᱚᱱ ᱠᱚ᱾ ᱛᱟᱦᱚᱞᱮ ᱦᱚᱸᱜᱼᱚ ᱚᱸᱰᱮ ᱪᱮᱫ ᱮᱢ ᱢᱮᱱᱟ ᱱᱩᱠᱩ ᱯᱩᱞᱤᱥ ᱯᱨᱚᱥᱟᱥᱚᱱ ᱪᱮᱛᱟᱱ ᱨᱮ, ᱡᱮ ᱱᱩᱠᱩ ᱠᱤ ᱟᱠᱚᱣᱟᱜ ᱠᱟᱹᱢᱤ ᱠᱚ ᱥᱮ ᱟᱠᱚᱣᱟᱜ ᱚᱠᱟ ᱠᱟᱹᱢᱤ ᱠᱟᱱ ᱛᱟᱠᱚᱣᱟ, ᱠᱚᱨᱛᱚᱵᱵᱚ ᱠᱟᱱ ᱛᱟᱠᱚᱣᱟ, ᱚᱱᱟ ᱠᱷᱚᱡ ᱵᱟᱠᱚ ᱚᱪᱚᱜᱚᱜ ᱠᱟᱱᱟ ᱛᱚ? ᱵᱟᱝ, ᱟᱵᱚ ᱦᱟᱸᱜ ᱱᱚᱰᱮ ᱦᱟᱸᱜ ᱢᱤᱫᱴᱮᱡ ᱠᱟᱛᱷᱟᱧ ᱞᱟᱹᱭ ᱠᱟᱜ ᱠᱟᱱᱟ᱾ ᱤᱧ ᱦᱚᱸ ᱯᱨᱟᱠᱛᱚᱱ ᱯᱩᱞᱤᱥ ᱠᱟᱱ ᱛᱟᱵᱚᱱᱟᱹᱧ, 196 ᱵᱮᱪ WBP, 2012 ᱠᱷᱚᱡ ᱯᱨᱟᱭ 2018, 6.5 ᱵᱚᱪᱷᱚᱨ ᱯᱩᱞᱤᱥ ᱨᱮᱜᱤᱧ ᱠᱟᱹᱢᱤᱭᱮᱫ ᱠᱟᱱ ᱛᱟᱦᱮᱱᱟ᱾ ᱟᱵᱚ ᱯᱚᱥᱪᱤᱢ ᱵᱚᱝᱜᱚ ᱯᱚᱱᱚᱛ ᱨᱮᱫᱚ, ᱯᱚᱥᱪᱤᱢ ᱵᱚᱝᱜᱚ ᱥᱮ ᱵᱷᱟᱨᱚᱛ ᱫᱤᱥᱚᱢ ᱨᱮᱫᱚ ᱯᱩᱞᱤᱥ ᱮᱠᱴ ᱫᱚ ᱪᱟᱞᱟᱜ ᱠᱟᱱᱟ 1861 ᱥᱟᱞ, ᱡᱟᱦᱟᱸ ᱞᱚᱨᱰ ᱠᱚᱨᱱᱳᱣᱟᱞᱤᱥ ᱮ ᱵᱮᱱᱟᱣ ᱞᱮᱫ᱾ ᱟᱯᱰᱮᱴᱮᱥᱚᱱ ᱨᱮᱭᱟᱜ ᱠᱟᱛᱷᱟ ᱪᱟᱞᱟᱜ ᱠᱟᱱ ᱜᱮᱭᱟ, ᱠᱤᱱᱛᱩ ᱱᱤᱛ ᱦᱚᱸ ᱟᱹᱣᱨᱤ ᱦᱩᱭᱩᱜᱼᱟ᱾ ᱵᱷᱟᱨᱚᱛ ᱫᱤᱥᱚᱢ ᱨᱮ ᱯᱩᱞᱤᱥ ᱫᱚ ᱦᱩᱭᱩᱜ ᱠᱟᱱᱟ ᱫᱤᱛᱤᱭᱚ ᱵᱟ C category ᱨᱮᱭᱟᱜ ᱪᱟᱹᱠᱨᱤ ᱠᱟᱱ ᱛᱟᱵᱚᱱᱟ᱾ ᱡᱮᱢᱚᱱ ᱡᱟᱦᱟᱸ ᱰᱮᱵᱷᱞᱚᱯᱢᱮᱱᱴ ᱠᱟᱱᱴᱨᱤ ᱨᱮᱵᱚᱱ ᱧᱮᱞᱟ, ᱠᱟᱱᱟᱰᱟ, ᱟᱢᱮᱨᱤᱠᱟ ᱵᱟ ᱵᱤᱵᱷᱤᱱᱱᱚ ᱫᱤᱥᱚᱢ ᱨᱮᱵᱚᱱ ᱧᱮᱞᱟ, ᱱᱚᱣᱟ ᱫᱚ A category ᱨᱮᱭᱟᱜ ᱪᱟᱹᱠᱨᱤ ᱠᱟᱱᱟ, ᱢᱤᱫᱴᱮᱡ ᱥᱟᱭᱤᱛᱛᱚ ᱵᱷᱟᱵᱮ ᱱᱩᱭᱟᱜ ᱠᱷᱚᱢᱚᱛᱟ ᱛᱟᱦᱮᱱ ᱛᱟᱭᱟ᱾ ᱟᱵᱚ ᱫᱤᱥᱚᱢ ᱨᱮᱫᱚ ᱱᱤᱛ ᱦᱚᱸ ᱠᱤᱱᱛᱩ ᱩᱱᱟᱹᱜ ᱯᱩᱨᱳᱱᱳ ᱡᱩᱜᱽ ᱠᱷᱚᱡ ᱜᱮ ᱱᱚᱣᱟ ᱨᱮᱭᱟᱜ ᱢᱤᱫᱴᱮᱡ ᱨᱮᱣᱟᱡᱽ ᱪᱟᱞᱟᱜ ᱠᱟᱱᱟ᱾ ᱩᱱ ᱥᱚᱢᱚᱭ ᱦᱚᱸᱵᱚᱱ ᱧᱮᱞ ᱞᱮᱫᱮᱭᱟ ᱢᱚᱦᱮᱥ ᱫᱟᱨᱳᱜᱟ, ᱤᱪᱪᱷᱟᱹ ᱛᱟᱦᱮᱸ ᱠᱟᱱ ᱛᱟᱭᱟ, ᱵᱟᱝ ᱛᱟᱦᱮᱸ ᱠᱟᱱ, ᱦᱚᱭᱛᱳ ᱵᱟᱹᱲᱤᱡ ᱜᱮ ᱛᱟᱦᱮᱸ ᱠᱟᱱᱟ, ᱟᱵᱚ ᱪᱮᱛᱟᱱ ᱨᱮ ᱚᱛᱛᱟᱪᱟᱨ ᱮ ᱪᱟᱞᱟᱣ ᱞᱮᱫᱟ᱾ ᱱᱤᱛ ᱦᱚᱸ ᱱᱚᱣᱟ ᱨᱮᱱ ᱢᱩᱠᱠᱷᱚ ᱢᱚᱱᱛᱨᱤ ᱫᱚ ᱚᱠᱚᱭ ᱦᱩᱭᱩᱜ ᱠᱟᱱᱟ? ᱯᱩᱞᱤᱥ ᱢᱚᱱᱛᱨᱤ ᱫᱚ ᱚᱠᱚᱭ ᱦᱩᱭᱩᱜ ᱠᱟᱱᱟ? ᱱᱤᱨᱵᱟᱪᱤᱛᱚ ᱢᱤᱫᱴᱮᱡ ᱢᱩᱠᱠᱷᱚ ᱢᱚᱱᱛᱨᱤ, ᱡᱟᱦᱟᱸᱭ ᱫᱚ ᱡᱟᱦᱟᱸᱭ ᱜᱮ ᱦᱩᱭ ᱫᱟᱲᱮᱭᱟᱜᱼᱟ ᱯᱩᱞᱤᱥ ᱢᱚᱱᱛᱨᱤ, ᱢᱤᱫᱴᱮᱡ ᱮᱲᱮ ᱜᱮᱲᱮ, ᱢᱤᱫᱴᱮᱡ ᱠᱨᱤᱢᱤᱱᱟᱞ ᱦᱚᱸ ᱦᱩᱭ ᱫᱟᱲᱮᱭᱟᱜᱼᱟ, ᱵᱷᱳᱴ ᱨᱮ ᱡᱤᱛᱟᱹᱣ ᱟᱠᱟᱱᱟᱭ, ᱩᱱᱤᱭᱟᱜ ᱤᱥᱟᱨᱟ ᱛᱮᱠᱚ ᱪᱟᱞᱟᱜᱼᱟ᱾ ᱩᱱᱤᱭᱟᱜ ᱢᱤᱫ ᱠᱟᱛᱷᱟ ᱛᱮᱜᱮ SP ᱴᱨᱟᱱᱥᱯᱷᱟᱨᱚᱜᱼᱟᱭ᱾ ᱱᱚᱰᱮ ᱡᱮᱢᱚᱱ ᱟᱞᱮ ISF ᱨᱮ ᱚᱱᱱᱚᱛᱚᱢᱚ, ISF ᱨᱮᱫᱚ ᱵᱟᱝ, ᱱᱚᱰᱮ ᱟᱨ ᱢᱤᱫᱴᱮᱡ ᱠᱟᱛᱷᱟᱧ ᱞᱟᱹᱭ ᱠᱟᱜ ᱠᱟᱱᱟ, ᱱᱚᱰᱮ ᱫᱚ ISF ᱫᱚ ᱤᱧ ᱜᱮ ᱦᱟᱸᱜ ᱤᱧ ᱞᱟᱹᱭ ᱫᱟ ᱠᱚ ᱛᱟᱦᱮᱱᱚᱜᱼᱟ ᱡᱮ ᱥᱤᱥᱴᱮᱢ ᱵᱚᱫᱚᱞ, ᱟᱜᱟᱢᱤ ᱫᱤᱱ ᱨᱮ ᱱᱚᱝᱠᱟ ᱢᱤᱫᱴᱮᱡ ᱟᱭᱤᱱ ᱟᱹᱜᱩᱭ ᱦᱩᱭᱩᱜ ᱢᱟ, ᱥᱤᱥᱴᱮᱢ ᱟᱯᱰᱮᱴ ᱦᱩᱭᱩᱜ ᱢᱟ, ᱡᱮ 1800 ᱥᱟᱞ ᱨᱮ 61 ᱥᱟᱞ ᱟᱯᱰᱮᱴ ᱠᱟᱛᱮ ᱟᱫᱷᱩᱱᱤᱠ ᱡᱩᱜᱮᱨ ᱥᱟᱛᱮ ᱛᱟᱞ ᱢᱤᱞᱟᱹᱣ ᱠᱟᱛᱮ ᱱᱚᱣᱟ ᱡᱟᱛᱮ ᱟᱯᱰᱮᱴᱮᱥᱚᱱ ᱦᱩᱭᱩᱜ ᱢᱟ ᱮᱵᱚᱝ ᱱᱚᱣᱟ ᱦᱚᱸ ᱡᱟᱛᱮ A category ᱨᱮ ᱪᱟᱹᱠᱨᱤ ᱦᱩᱭᱩᱜ ᱢᱟ ᱮᱵᱚᱝ ᱥᱟᱭᱚᱛᱛᱚ ᱵᱷᱟᱵᱮ ᱱᱩᱠᱩ ᱠᱷᱚᱢᱚᱛᱟ ᱠᱚ ᱧᱟᱢ ᱢᱟ, ᱛᱚᱛᱥᱚᱦᱚ ᱦᱳᱢ ᱱᱤᱭᱟᱨᱮᱥᱴ ᱰᱤᱥᱴᱨᱤᱠᱴ ᱯᱳᱥᱴᱤᱝ ᱚᱛᱷᱚᱵᱟ 40 ᱠᱤᱞᱳᱢᱤᱴᱟᱨ ᱢᱚᱫᱽᱫᱷᱮ ᱨᱮ ᱱᱩᱠᱩᱣᱟᱜ ᱯᱳᱥᱴᱤᱝ ᱦᱩᱭᱩᱜ ᱢᱟ᱾ ᱟᱵᱚ ᱵᱚᱱ ᱧᱮᱞ ᱟᱠᱟᱫᱟ ᱢᱤᱫᱴᱮᱡ ᱯᱩᱞᱤᱥ ᱢᱚᱱᱛᱨᱤ ᱪᱮᱫ ᱞᱮᱠᱟᱭ ᱢᱮᱛᱟᱣ ᱠᱚᱣᱟ, ᱡᱮᱞᱟ ᱨᱮ ᱪᱟᱞᱟᱣ ᱠᱟᱛᱮ, "ᱮᱭ OSP ᱩᱴᱷ, ᱮᱭ DIG ᱛᱳᱨ ᱨᱤᱯᱳᱨᱴ ᱠᱤ?" ᱢᱤᱫᱴᱮᱡ IPS ᱟᱨ ᱢᱤᱫᱴᱮᱡ ᱡᱟᱦᱟᱸᱭ ᱜᱮ ᱢᱩᱠᱠᱷᱚ ᱢᱚᱱᱛᱨᱤ ᱠᱟᱱᱟᱭ ᱥᱮ ᱯᱩᱞᱤᱥ ᱢᱚᱱᱛᱨᱤ ᱠᱟᱱᱟᱭ, ᱛᱚ ᱦᱚᱸᱜᱼᱚ ᱱᱚᱣᱟ ᱠᱚ ᱮᱠᱴ ᱡᱩᱫᱤ ᱵᱟᱝ ᱪᱮᱧᱡᱽ ᱞᱮᱠᱷᱟᱡ, ᱡᱟᱦᱟᱸᱭ ᱫᱚᱞ ᱜᱮᱢ ᱟᱹᱜᱩᱭᱮ, ᱵᱤᱡᱮᱯᱤᱢ ᱟᱹᱜᱩᱭᱮ, ᱴᱤᱮᱢᱥᱤᱢ ᱟᱹᱜᱩᱭᱮ, ᱟᱭᱮᱥᱮᱯᱷᱮᱢ ᱟᱹᱜᱩᱭᱮ, ᱛᱚ ᱦᱚᱸᱜᱼᱚᱭ ᱡᱮ ᱡᱟᱦᱟᱸ ᱮᱠᱴ ᱪᱮᱧᱡᱽ ᱦᱩᱭᱩᱜᱼᱟ, ᱟᱨᱦᱚᱸ ᱢᱤᱫᱴᱮᱡ ᱪᱮᱫ ᱠᱚ ᱯᱨᱮᱥᱟᱨ ᱠᱚ ᱠᱨᱤᱭᱮᱴᱟ, ᱢᱤᱫᱴᱮᱡ ᱤᱧᱟᱹᱜ ᱩᱛᱛᱚᱨ ᱫᱤᱱᱟᱡᱽᱯᱩᱨ ᱨᱮ ᱚᱲᱟᱜ ᱛᱤᱧ, ᱤᱧᱟᱹᱜ ᱡᱷᱟᱲᱜᱨᱟᱢ ᱨᱮ ᱴᱨᱟᱱᱥᱯᱷᱟᱨ ᱛᱤᱧ, 24 ᱟᱣᱟᱨᱥ ᱱᱚᱰᱮ ᱪᱟᱹᱠᱨᱤ ᱦᱩᱭᱩᱜ ᱠᱟᱱ ᱛᱟᱢᱟ, ᱛᱟᱦᱚᱞᱮ 2 ᱢᱟᱥ 3 ᱢᱟᱥ ᱨᱮ ᱢᱤᱫ ᱫᱤᱱ ᱵᱟᱨ ᱫᱤᱱ ᱪᱷᱩᱴᱤᱢ ᱧᱟᱢᱟ᱾ ᱚᱠᱚᱭ ᱯᱩᱞᱤᱥ ᱯᱚᱠᱠᱷᱚ ᱚᱯᱷᱤᱥᱟᱨᱟᱜ ᱠᱟᱛᱷᱟᱢ ᱟᱸᱡᱚᱢ ᱠᱷᱟᱡ ᱟᱢ ᱪᱷᱩᱴᱤᱢ ᱧᱟᱢᱟ, ᱵᱟᱢ ᱟᱸᱡᱚᱢ ᱠᱷᱟᱡ ᱵᱟᱢ ᱧᱟᱢᱟ᱾ ᱫᱤᱛᱤᱭᱚᱛᱚ, ᱟᱨᱦᱚᱸ ᱯᱮ ᱧᱮᱞᱟ, ᱱᱚᱣᱟ ᱠᱚᱫᱚ ᱮᱠᱴᱩ ᱵᱤᱥᱛᱟᱨ ᱧᱚᱜ ᱛᱮᱜᱮᱧ ᱞᱟᱹᱭᱫᱟ, ᱪᱮᱫᱟᱜ ᱦᱟᱸᱜ ᱵᱟᱠᱷᱟᱡ ᱵᱟᱠᱚ ᱵᱩᱡᱷᱟᱹᱣ ᱫᱟᱲᱮᱭᱟᱜᱼᱟ᱾ ᱢᱤᱫᱴᱮᱡ ᱛᱷᱟᱱᱟ ᱢᱮᱱᱟᱜᱼᱟ, ᱯᱩᱞᱤᱥ ᱫᱚ ᱵᱟᱨ ᱨᱚᱠᱚᱢ ᱛᱮ ᱪᱟᱞᱟᱜᱼᱟ, ᱢᱤᱫᱴᱮᱡ ᱟᱨᱢ ᱵᱨᱟᱧᱪ, ᱢᱤᱫᱴᱮᱡ ᱫᱚ ᱟᱱᱟᱨᱢ ᱵᱨᱟᱧᱪ᱾ ᱡᱟᱦᱟᱸ ᱵᱟᱴᱟᱞᱤᱭᱟᱱ ᱛᱟᱦᱮᱱᱟ, ᱢᱤᱫᱴᱮᱡ ᱫᱚ ᱛᱟᱦᱮᱱ ᱠᱟᱱᱟ ᱛᱷᱟᱱᱟ ᱨᱮ ᱛᱟᱦᱮᱱᱟ᱾ ᱯᱨᱚᱛᱮᱠᱴᱤ ᱛᱷᱟᱱᱟ ᱨᱮᱜᱮ ᱪᱮᱛᱟᱱ ᱠᱷᱚᱱ ᱢᱤᱫᱴᱮᱡ ᱪᱟᱯ ᱛᱟᱦᱮᱱᱟ, ᱢᱟᱥ ᱨᱮ 10 ᱞᱟᱠᱷ ᱵᱟ 15 ᱞᱟᱠᱷ ᱴᱟᱠᱟ ᱪᱮᱛᱟᱱ ᱛᱮ ᱠᱩᱞ ᱦᱩᱭᱩᱜᱼᱟ᱾ ᱟᱢ ᱟᱢᱟᱜ ᱯᱚᱠᱮᱴ ᱠᱷᱚᱱ ᱮᱢ ᱠᱩᱞ, ᱠᱟᱨᱟᱯᱥᱚᱱ ᱠᱟᱛᱮ ᱮᱢ ᱠᱩᱞ᱾ ᱟᱵᱚ ᱵᱚᱱ ᱧᱮᱞᱟ, ᱟᱵᱚ ᱥᱚᱢᱟᱡᱽ ᱨᱮᱱ ᱡᱟᱦᱟᱸᱭ ᱵᱚᱭᱦᱟᱭ ᱛᱟᱦᱮᱱᱟ, ᱦᱚᱴᱟᱛ ᱜᱮ ᱯᱩᱞᱤᱥ ᱨᱮ ᱪᱟᱞᱟᱣ ᱮᱱᱟ, ᱟᱢ ᱵᱟᱹᱲᱤᱡ ᱮᱢ ᱢᱮᱛᱟᱭ ᱠᱟᱱᱟ᱾ ᱪᱤᱠᱟᱛᱮᱭ ᱵᱟᱹᱲᱤᱡ ᱮᱱᱟ? ᱛᱟᱨ ᱢᱟᱱᱮ ᱩᱱᱤ ᱟᱢᱟᱜ ᱯᱚᱠᱮᱴ ᱠᱷᱚᱱ ᱮᱢ ᱮᱢ, ᱡᱟᱦᱟᱸ ᱠᱷᱚᱱ ᱮᱢ, ᱟᱢ ᱯᱚᱭᱥᱟ ᱠᱩᱞ ᱦᱩᱭᱩᱜ ᱛᱟᱢᱟ᱾ ᱚᱱᱟ ᱛᱮᱵᱚᱱ ᱧᱮᱞ ᱠᱮᱫᱟ, ᱟᱭᱢᱟ ᱯᱩᱞᱤᱥ ᱠᱚ ᱨᱤᱡᱟᱭᱤᱱ ᱫᱟᱠᱚ, ᱟᱭᱯᱤᱮᱥ ᱠᱚ ᱨᱤᱡᱟᱭᱤᱱ ᱫᱟ, ᱰᱤᱮᱥᱯᱤ ᱠᱚ ᱨᱤᱡᱟᱭᱤᱱ ᱫᱟ᱾ ᱱᱚᱜᱼᱚ ᱱᱟ ᱠᱚ ᱡᱩᱫᱤ ᱥᱤᱥᱴᱮᱢ ᱵᱟᱵᱚᱱ ᱪᱮᱧᱡᱽ ᱞᱮᱠᱷᱟᱡ, ᱟᱜᱟᱢᱤ ᱫᱤᱱ ᱨᱮ ᱱᱚᱝᱠᱟ ᱜᱮ ᱪᱟᱞᱟᱜ ᱦᱤᱡᱩᱜ᱾ ᱛᱚ ᱚᱱᱱᱚ ᱛᱮᱜᱮ ᱟᱭᱮᱥᱮᱯᱷ ᱨᱮᱭᱟᱜ ᱚᱱᱱᱚᱛᱚᱢᱚ ᱥᱞᱳᱜᱟᱱ ᱠᱟᱱ ᱜᱮᱭᱟ, ᱡᱟᱦᱟᱸ ᱯᱩᱞᱤᱥ ᱨᱮ ᱡᱮᱦᱮᱛᱩ ᱤᱧ ᱛᱟᱦᱮᱸ ᱠᱟᱱᱟ, ᱤᱧ ᱱᱚᱣᱟᱧ ᱢᱮᱛᱟᱣ ᱟᱠᱟᱫ ᱠᱚᱣᱟ, ᱥᱴᱮᱴ ᱠᱚᱢᱤᱴᱤ ᱠᱚ ᱮᱠᱥᱮᱯᱴ ᱠᱟᱫᱟ ᱡᱮ ᱥᱤᱥᱴᱮᱢ ᱵᱚᱫᱚᱞᱮ ᱞᱚᱲᱟᱭ ᱮᱵᱚᱝ ᱱᱚᱣᱟ ᱯᱩᱞᱤᱥ ᱦᱚᱸ ᱡᱟᱛᱮ ᱟᱜᱟᱢᱤ ᱫᱤᱱ ᱨᱮ ᱥᱤᱥᱴᱮᱢ ᱨᱮ ᱪᱮᱧᱡᱚᱜ ᱢᱟ, ᱛᱚᱵᱮ ᱟᱹᱱᱤᱡ ᱜᱮ ᱯᱩᱞᱤᱥ ᱥᱮᱯᱟᱨᱮᱴ ᱠᱚ ᱠᱟᱹᱢᱤ ᱫᱟᱲᱮᱭᱟᱜᱼᱟ᱾ ᱟᱨ ᱜᱚᱢᱠᱮ ᱫᱚ ᱦᱟᱸᱜ ᱟᱨᱦᱚᱸ ᱥᱟᱢᱟᱡᱤᱠ ᱵᱷᱟᱵᱮ ᱦᱚᱸ ᱟᱱᱫᱳᱞᱚᱱ ᱯᱮ ᱧᱮᱞ ᱠᱟᱫᱮᱭᱟ, ᱥᱮ ᱟᱵᱚᱣᱟᱜ ᱥᱟᱢᱟᱡᱤᱠ ᱡᱟᱦᱟᱸ ᱠᱚ ᱤᱥᱩ ᱠᱚ ᱦᱮᱱᱟᱜ ᱠᱟᱫᱟ, ᱥᱮ ᱟᱵᱚᱣᱟᱜ ᱚᱞᱚᱜ ᱯᱟᱲᱦᱟᱜ ᱨᱮᱱᱟᱜ ᱤᱥᱩ ᱠᱚ ᱦᱮᱱᱟᱜ ᱠᱟᱫᱟ, ᱡᱮᱢᱚᱱ ᱦᱟᱸᱜ ᱠᱚᱭᱮᱠ ᱫᱤᱱ ᱞᱟᱦᱟᱨᱮ ᱟᱹᱰᱤ ᱠᱟᱡᱟᱠ ᱢᱤᱫᱴᱮᱱ ᱜᱚᱢᱠᱮ ᱛᱟᱠᱚ ᱦᱟᱸᱜ ᱟᱹᱰᱤ ᱡᱳᱨ ᱢᱤᱫᱴᱮᱱ ᱫᱟᱹᱵᱤ ᱟᱛᱮ ᱨᱟᱭᱜᱚᱸᱡᱽ ᱨᱮ ᱢᱤᱫᱴᱮᱱ ᱤᱭᱩᱱᱤᱵᱷᱟᱨᱥᱤᱴᱤ ᱨᱮ ᱟᱵᱚ ᱥᱟᱱᱛᱟᱞᱤ ᱢᱤᱰᱤᱭᱟᱢ ᱠᱚ ᱪᱟᱹᱞᱩ ᱦᱚᱪᱚ ᱫᱟᱲᱮ ᱠᱟᱫᱟ᱾ ᱜᱚᱢᱠᱮ, ᱱᱚᱜᱼᱚᱭ ᱦᱟᱸᱜ ᱨᱟᱭᱜᱚᱸᱡᱽ ᱨᱮ ᱡᱟᱦᱟᱸ ᱥᱟᱱᱛᱟᱞᱤ ᱢᱤᱰᱤᱭᱟᱢ ᱦᱟᱸᱜ ᱯᱮ ᱪᱟᱹᱞᱩ ᱦᱚᱪᱚ ᱠᱮᱫᱟ, ᱚᱸᱰᱮ ᱦᱟᱸᱜ ᱧᱮᱞᱚᱜ ᱠᱟᱱᱟ ᱦᱟᱸᱜ ᱯᱤᱡᱤ ᱨᱮᱫᱚ ᱦᱟᱸᱜ ᱤᱭᱟᱹ ᱠᱚ ᱮᱢ ᱮᱱᱟ, ᱮᱯᱨᱩᱵᱷᱟᱞ ᱠᱚ ᱮᱢ ᱮᱱᱟ ᱡᱮ ᱥᱟᱱᱛᱟᱞᱤ ᱢᱤᱰᱤᱭᱟᱢ ᱛᱮᱠᱚ ᱯᱟᱲᱦᱟᱜ ᱛᱟᱵᱚᱱᱟ ᱦᱟᱸᱜ, ᱟᱨ ᱢᱮᱱ ᱯᱳᱥᱴ ᱜᱨᱮᱡᱩᱭᱮᱥᱚᱱ ᱨᱮ᱾ ᱟᱨ ᱜᱨᱮᱡᱩᱭᱮᱥᱚᱱ ᱨᱮ ᱠᱤᱱᱛᱩ ᱟᱵᱟᱨ ᱦᱟᱸᱜ ᱵᱟᱝ ᱧᱟᱢ ᱞᱮᱱᱟ᱾ ᱦᱚᱸᱜᱼᱚ ᱱᱤᱭᱟᱹ ᱜᱨᱮᱡᱩᱭᱮᱥᱚᱱ ᱨᱮ ᱛᱤᱥ ᱠᱚᱛᱮ ᱧᱟᱢ ᱵᱚᱛᱮᱡᱚᱜᱼᱟ ᱥᱮ ᱱᱤᱭᱟᱹ ᱨᱮᱱᱟᱜ ᱟᱨᱦᱚᱸ ᱪᱮᱫ ᱞᱮᱠᱟ ᱫᱟᱹᱵᱤ ᱠᱚ ᱥᱮ ᱟᱱᱫᱳᱞᱚᱱ ᱠᱚ ᱪᱮᱫ ᱞᱮᱠᱟ ᱠᱚᱨᱟᱣ ᱦᱩᱭᱩᱜᱼᱟ? ᱮᱵᱟᱨ ᱱᱤᱭᱟᱹ ᱨᱮᱱᱟᱜ ᱯᱚᱫᱚᱠᱷᱮᱯ ᱪᱮᱫ ᱠᱚᱯᱮ ᱦᱟᱛᱟᱣ ᱮᱫᱟ ᱯᱚᱨᱚᱵᱚᱨᱛᱤ ᱠᱟᱞ ᱨᱮ? ᱵᱟ, ᱱᱚᱣᱟ ᱯᱚᱫᱚᱠᱷᱮᱯ ᱫᱚ ᱴᱳᱴᱟᱞᱤ ᱥᱟᱵ ᱦᱩᱭ ᱠᱟᱱᱟ᱾ ᱟᱵᱚ ᱱᱚᱰᱮ ᱯᱚᱥᱪᱤᱢ ᱵᱚᱝᱜᱚ, ᱱᱚᱰᱮ ᱩᱛᱛᱚᱨ ᱵᱚᱝᱜᱚ ᱨᱮᱱ ᱵᱤᱵᱷᱤᱱᱱᱚ ᱨᱚᱠᱚᱢ ᱥᱟᱢᱟᱡᱤᱠ ᱥᱚᱝᱜᱚᱴᱷᱚᱱ, ᱚᱱᱟ ᱢᱚᱫᱽᱫᱷᱮ ᱨᱮ ᱡᱟᱦᱟᱸ ᱤᱭᱩᱯᱷᱟ, United Forum of Adivasi Organization ᱢᱮᱱᱟᱜᱼᱟ, ᱟᱹᱰᱤ ᱥᱟᱨᱦᱟᱣ ᱤᱧ ᱪᱟᱞᱮᱭᱟ᱾ ᱤᱧ ᱫᱚ ᱡᱟᱥᱴ ᱢᱤᱫᱴᱮᱡ ᱟᱹᱫᱤᱵᱟᱹᱥᱤ ᱦᱤᱥᱟᱹᱵ ᱛᱮᱜᱮ, ᱢᱤᱫᱴᱮᱡ ᱥᱚᱫᱚᱥᱥᱚ ᱦᱤᱥᱟᱹᱵ ᱛᱮᱜᱮ ᱱᱚᱰᱮᱧ ᱞᱟᱦᱟᱣ ᱟᱠᱟᱱ ᱛᱟᱵᱚᱱᱟ᱾ ᱡᱮ ᱵᱷᱟᱵᱮ ᱠᱚ ᱞᱟᱹᱲᱦᱟᱹᱭ ᱠᱟᱱᱟ, ᱟᱹᱰᱤ ᱥᱟᱨᱦᱟᱣ ᱨᱮᱭᱟᱜ ᱠᱟᱱ ᱜᱮᱭᱟ᱾ ᱛᱚ ᱚᱞᱨᱮᱰᱤ ᱡᱟᱦᱟᱸ ᱦᱟᱭᱟᱨ ᱮᱰᱩᱠᱮᱥᱚᱱ ᱫᱚᱯᱛᱚᱨ ᱢᱮᱱᱟᱜᱼᱟ, ᱱᱚᱰᱮ ᱨᱤᱱ ᱟᱵᱚ ᱥᱯᱮᱥᱟᱞ ᱥᱮᱠᱨᱮᱴᱟᱨᱤ ᱡᱟᱦᱟᱸᱭ ᱢᱮᱱᱟᱭᱟ, ᱪᱚᱱᱫᱟᱱᱤ ᱴᱩᱰᱩ ᱢᱮᱰᱟᱢ, ᱟᱞᱮ ᱩᱛᱛᱚᱨ ᱵᱚᱝᱜᱚ ᱨᱮᱱ ᱠᱟᱱ ᱜᱮᱭᱟᱭ, ᱵᱮᱠᱛᱤᱜᱚᱛᱚ ᱵᱷᱟᱵᱮ ᱦᱚᱸ ᱩᱯᱨᱩᱢ ᱢᱮᱱᱟᱜ ᱜᱮᱭᱟ᱾ ᱛᱚ ᱜᱚᱝᱠᱮ ᱠᱚᱦᱚᱸ ᱡᱳᱜᱟᱡᱳᱜᱽ ᱠᱚ ᱫᱚᱦᱚᱭᱮᱫᱟ, ᱤᱧ ᱦᱚᱸ ᱵᱮᱥ ᱠᱚᱭᱮᱠ ᱵᱟᱨ ᱠᱚᱞᱮᱡᱮᱨ ᱠᱟᱡᱮ ᱡᱚᱠᱷᱚᱱ ᱜᱮ ᱪᱟᱞᱟᱜ ᱦᱩᱭᱩᱜ ᱛᱤᱧᱟᱹ, ᱵᱚᱞᱚᱜ ᱜᱤᱭᱟᱹᱧ᱾ ᱛᱚ ᱯᱤᱡᱤ ᱨᱮᱭᱟᱜ ᱯᱷᱟᱭᱤᱞ ᱫᱚ ᱡᱟᱦᱟᱸ ᱞᱟᱦᱟᱨᱮ ᱯᱩᱴ ᱟᱯ ᱞᱮᱫᱟ, ᱠᱤᱪᱷᱩ ᱴᱮᱠᱱᱤᱠᱮᱞᱤ ᱯᱷᱚᱞᱴ ᱛᱟᱦᱮᱸ ᱠᱟᱱᱟ᱾ ᱚᱞᱨᱮᱰᱤ ᱱᱚᱣᱟ ᱟᱱᱰᱟᱨ ᱜᱨᱮᱡᱩᱭᱮᱴ ᱨᱮᱭᱟᱜ ᱦᱚᱸ ᱠᱤᱱᱛᱩ ᱯᱷᱟᱭᱤᱞ ᱫᱚᱭ ᱯᱩᱴ ᱟᱯ ᱟᱠᱟᱫ ᱛᱟᱵᱚᱱᱟ, ᱟᱨ ᱱᱤᱭᱚᱢᱤᱛᱚ ᱡᱳᱜᱟᱡᱳᱜᱽ ᱢᱮᱱᱟᱜᱼᱟ᱾ ᱟᱥᱟᱜ ᱠᱟᱹᱱᱟᱹᱧ ᱡᱩᱫᱤ ᱱᱤᱭᱟᱹ ᱢᱚᱫᱽᱫᱷᱮ ᱨᱮ ᱦᱩᱭ ᱞᱮᱱᱠᱷᱟᱡ᱾ ᱟᱨᱚ ᱱᱚᱰᱮ ᱢᱤᱫᱴᱮᱱ ᱵᱷᱟᱜᱮ ᱯᱚᱭᱮᱱᱴ ᱤᱧ ᱞᱟᱹᱭ ᱠᱟᱜ ᱠᱟᱱᱟ, ᱥᱩᱫᱷᱩ ᱚᱱᱞᱤ ᱤᱭᱩᱡᱤ ᱫᱚ ᱵᱟᱝ, ᱟᱜᱟᱢᱤ ᱫᱤᱱ ᱨᱮ ᱱᱚᱰᱮ ᱰᱤᱯᱞᱳᱢᱟ ᱥᱟᱨᱴᱤᱯᱷᱤᱠᱮᱴ ᱥᱚᱦᱚ ᱢᱤᱭᱩᱡᱤᱠ ᱦᱚᱸ ᱟᱹᱰᱤ ᱩᱥᱟᱹᱨᱟ ᱜᱮ ᱪᱟᱹᱞᱩᱜ ᱠᱟᱱᱟ, ᱡᱮᱦᱮᱛᱩ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱪᱟᱹᱞᱩ ᱟᱠᱟᱱᱟ᱾ ᱚᱸᱰᱮᱱ ᱠᱚ ᱜᱚᱝᱠᱮ ᱥᱟᱛᱮ ᱚᱞᱨᱮᱰᱤᱧ ᱟᱞᱳᱪᱚᱱᱟ ᱟᱠᱟᱫᱟ᱾ ᱛᱚᱛᱥᱚᱦᱚ ᱱᱩᱭ ᱡᱟᱦᱟᱸᱭ ᱥᱯᱮᱥᱟᱞ ᱥᱮᱠᱨᱮᱴᱟᱨᱤ ᱡᱟᱦᱟᱸᱭ ᱢᱮᱱᱟᱭ ᱛᱟᱵᱚᱱᱟ, ᱪᱚᱱᱫᱟᱱᱤ ᱴᱩᱰᱩ ᱢᱮᱰᱟᱢ, ᱱᱩᱭ ᱦᱚᱸ ᱟᱹᱰᱤ ᱥᱟᱨᱦᱟᱣ ᱪᱟᱞᱮᱭᱟ, ᱪᱮᱫᱟᱜ ᱱᱩᱭ ᱫᱚ ᱞᱟᱦᱟ ᱨᱮ WBTDC ᱨᱮ ᱪᱮᱭᱟᱨᱢᱮᱱ ᱮ ᱛᱟᱦᱮᱸ ᱠᱟᱱᱟ᱾ ᱩᱱᱤ ᱴᱷᱮᱱ ᱢᱤᱫᱴᱮᱱ ᱱᱚᱣᱟ ᱯᱨᱚᱥᱛᱟᱵ ᱦᱚᱸ ᱫᱚᱦᱚ ᱦᱩᱭ ᱠᱟᱱᱟ, ᱵᱮᱠᱛᱤᱜᱚᱛᱚ ᱢᱮᱱ, ᱥᱟᱝᱜᱚᱴᱷᱚᱱᱤᱠ ᱮᱢ ᱢᱮᱱ, ᱡᱟᱦᱟᱸ ᱟᱵᱚ WBCS ᱵᱟ ᱥᱤᱵᱤᱞ ᱥᱟᱨᱵᱷᱤᱥ ᱞᱟᱹᱜᱤᱫ ᱠᱳᱞᱠᱟᱛᱟ ᱨᱮ ᱛᱟᱦᱮᱸ ᱠᱟᱛᱮ ᱠᱚ ᱡᱟᱦᱟᱸᱭ ᱠᱚ ᱠᱳᱪᱤᱝᱚᱜ ᱠᱟᱱᱟ, ᱚᱸᱰᱮ ᱫᱚ ᱱᱤᱛᱚᱜ ᱥᱤᱴ ᱥᱚᱝᱠᱷᱟ ᱥᱤᱢᱤᱛ ᱜᱮᱭᱟ᱾ ᱩᱛᱛᱚᱨ ᱵᱚᱝᱜᱚ ᱨᱮ ᱚᱸᱰᱮ ᱥᱩᱡᱳᱜᱽ ᱵᱟᱠᱚ ᱧᱟᱢ ᱮᱫᱟ᱾ ᱱᱚᱣᱟ ᱦᱚᱸ ᱢᱤᱫᱴᱮᱱ ᱯᱨᱚᱯᱳᱡᱟᱞ ᱮᱢ ᱦᱩᱭ ᱠᱟᱱᱟ, ᱟᱜᱟᱢᱤ ᱫᱤᱱ ᱨᱮ ᱱᱚᱣᱟ ᱩᱛᱛᱚᱨ ᱵᱚᱝᱜᱚ ᱨᱮ ᱡᱩᱫᱤ ᱢᱟᱞᱫᱟ ᱨᱮ ᱡᱩᱫᱤ ᱠᱚᱨᱟᱣ ᱞᱮᱠᱷᱟᱡ, ᱛᱟᱦᱞᱮ ᱱᱚᱛᱮᱱ ᱠᱚ ᱜᱤᱫᱽᱨᱟᱹ ᱱᱚᱰᱮ ᱠᱚ ᱥᱩᱵᱤᱫᱷᱟᱜᱼᱟ, ᱡᱟᱦᱟᱸᱭ ᱱᱚᱰᱮ ᱫᱚ ᱛᱷᱟᱠᱟ ᱠᱷᱟᱣᱟ ᱠᱟᱛᱮ ᱴᱚᱯ ᱞᱮᱵᱮᱞ ᱨᱮᱭᱟᱜ ᱯᱨᱤᱯᱟᱨᱮᱥᱚᱱ ᱦᱩᱭᱩᱜᱼᱟ᱾ ᱚᱞᱨᱮᱰᱤ ᱱᱚᱣᱟ ᱠᱟᱛᱷᱟ ᱦᱚᱸᱭ ᱢᱮᱱ ᱠᱟᱫᱟ, ᱩᱨᱫᱷᱚᱛᱚᱱ ᱠᱚᱨᱛᱨᱤᱯᱚᱠᱠᱷᱚ ᱴᱷᱮᱱ ᱨᱚᱲᱟᱭ᱾ ᱚᱨᱛᱷᱟᱛ ᱫᱷᱤᱨᱮ ᱫᱷᱤᱨᱮ ᱵᱚᱱ ᱞᱟᱦᱟᱜ ᱠᱟᱱᱟ ᱥᱤᱠᱠᱷᱟ ᱱᱤᱭᱮ ᱛᱮᱜᱮ᱾ ᱟᱨ ᱚᱱᱟ ᱛᱮᱜᱮ ᱡᱚᱛᱚ ᱦᱚᱲ, ᱤᱧ ᱢᱟ ᱢᱤᱫᱴᱮᱱ ᱫᱚᱞ ᱨᱮᱱ ᱠᱟᱱ ᱜᱤᱭᱟᱹᱧ, ᱫᱚᱞ ᱫᱚ ᱢᱤᱫᱴᱮᱱ ᱯᱟᱨᱴ ᱠᱟᱱᱟ, ᱟᱥᱚᱞ ᱫᱚ ᱠᱟᱱᱟ ᱥᱚᱢᱟᱡᱽ᱾ ᱥᱚᱢᱟᱡᱽ ᱨᱮᱱ ᱯᱨᱚᱛᱮᱠᱴᱤ ᱜᱟᱹᱠᱷᱩᱲᱤᱭᱟᱹ, ᱯᱨᱚᱛᱮᱠᱴᱤ ᱥᱚᱝᱜᱚᱴᱷᱚᱱ ᱟᱹᱰᱤ ᱥᱟᱨᱦᱟᱣ ᱤᱧ ᱪᱟᱞ ᱟᱠᱚᱣᱟ᱾ ᱟᱹᱫᱤᱵᱟᱹᱥᱤ ᱠᱚᱣᱟᱜ ᱵᱤᱵᱷᱤᱱᱱᱚ ᱦᱚᱠ ᱟᱹᱭᱫᱟᱹᱨ ᱱᱤᱭᱮ ᱵᱚᱱ ᱞᱟᱹᱲᱦᱟᱹᱭ ᱠᱟᱱᱟ, ᱡᱮᱢᱚᱱ ᱯᱷᱮᱠ ᱮᱥᱴᱤ ᱦᱮᱱᱟᱜ ᱟᱠᱟᱫᱟ᱾ ᱟᱵᱚ ᱳᱭᱮᱥᱴ ᱵᱮᱝᱜᱚᱞ ᱨᱮ ᱯᱷᱮᱠ ᱮᱥᱴᱤ ᱛᱮ ᱯᱮᱨᱮᱡ ᱪᱟᱵᱟ ᱟᱠᱟᱱ, ᱚᱸᱰᱮ ᱢᱩᱥᱞᱟᱹ ᱥᱮ ᱱᱩᱠᱩ ᱡᱟᱦᱟᱸᱭ ᱦᱟᱸᱜ ᱵᱟᱵᱮᱲᱮ ᱦᱮᱱᱟᱜ ᱠᱚᱣᱟ, ᱵᱨᱟᱦᱢᱚᱱ, ᱪᱮᱴᱟᱨᱡᱤ, ᱵᱷᱚᱴᱴᱟᱪᱟᱨᱡᱚ, ᱪᱤᱞᱤ ᱠᱚ, ᱢᱟᱱᱮ ᱡᱟᱦᱟᱸᱭ ᱠᱚᱫᱚ ᱥᱳ ᱠᱚᱞᱰ ᱦᱟᱸᱜ ᱡᱮᱱᱟᱨᱮᱞ ᱠᱟᱱᱟ ᱠᱚ, ᱢᱮᱱᱠᱷᱟᱱ ᱩᱱᱠᱩ ᱠᱚᱦᱚᱸ ᱛᱚ ᱮᱥᱴᱤ ᱥᱟᱨᱴᱤᱯᱷᱤᱠᱮᱴ ᱦᱟᱛᱟᱣ ᱠᱟᱛᱮ ᱩᱱᱠᱩ ᱦᱚᱸᱠᱚ ᱟᱵᱚᱣᱟᱜ ᱡᱟᱦᱟᱸ ᱠᱚ ᱥᱚᱝᱵᱤᱫᱷᱟᱱᱤᱠ ᱟᱹᱭᱫᱟᱹᱨ ᱦᱮᱱᱟᱜ ᱛᱟᱵᱚᱱᱟ, ᱚᱱᱟ ᱠᱚ ᱨᱮᱡᱮᱫ ᱵᱚᱱᱟ ᱥᱮᱠᱚ ᱦᱟᱛᱟᱣ ᱮᱫᱟ ᱵᱤᱵᱷᱤᱱᱱᱚ ᱪᱟᱹᱠᱨᱤ ᱠᱷᱮᱛᱨᱮ ᱢᱮᱱ᱾ ᱟᱨ ᱥᱮ ᱟᱵᱚ ᱯᱚᱞᱤᱴᱤᱠᱥ ᱡᱟᱦᱟᱸ ᱦᱚᱸᱜᱼᱚᱭ ᱵᱚᱱ ᱟᱵᱚ ᱯᱨᱚᱛᱤᱱᱤᱫᱷᱤᱛᱛᱚ ᱫᱟᱲᱮ, ᱚᱱᱟ ᱨᱮᱦᱚᱸ ᱩᱱᱠᱩ ᱠᱚ ᱟᱠᱚ ᱠᱚ ᱵᱚᱞᱚᱜ ᱠᱟᱱᱟ᱾ ᱥᱮ ᱟᱨᱦᱚᱸ ᱱᱚᱜᱼᱚᱭ ᱡᱮᱢᱚᱱ ᱥᱤᱠᱠᱷᱟ ᱵᱳᱨᱰ, ᱥᱤᱠᱠᱷᱟ ᱞᱟᱹᱜᱤᱫ ᱦᱚᱸᱵᱚᱱ ᱞᱟᱹᱲᱦᱟᱹᱭ ᱠᱟᱱᱟ, ᱚᱱᱠᱟᱜᱮ ᱟᱭᱢᱟ ᱫᱟᱹᱵᱤ ᱫᱟᱣᱟ ᱦᱮᱱᱟᱜ ᱛᱟᱵᱚᱱᱟ, ᱡᱮᱢᱚᱱ ᱡᱚᱞ ᱡᱚᱝᱜᱚᱞ ᱡᱚᱢᱤᱱ ᱱᱤᱭᱮ ᱦᱚᱸ ᱟᱭᱢᱟ ᱞᱟᱹᱲᱦᱟᱹᱭ ᱦᱮᱱᱟᱜ ᱛᱟᱵᱚᱱᱟ᱾ ᱮᱵᱟᱨ ᱦᱚᱸᱜᱼᱚ ᱱᱤᱭᱟᱹ ᱠᱚ ᱞᱟᱹᱲᱦᱟᱹᱭ ᱛᱮ ᱟᱵᱚ ᱱᱤᱛᱚᱜ ᱵᱚᱱ ᱵᱮᱥᱛᱚ ᱠᱟᱱᱟ᱾ ᱱᱤᱛᱚᱜ ᱟᱵᱟᱨ ᱨᱟᱡᱽᱡᱚ ᱥᱚᱨᱠᱟᱨ ᱟᱹᱫᱤᱵᱟᱹᱥᱤ ᱫᱤᱵᱚᱥ ᱮ ᱯᱟᱞᱚᱱ ᱮᱫᱟ, ᱚᱱᱟ ᱦᱚᱸ 4 ᱫᱤᱱ ᱫᱷᱚᱨᱮ᱾ ᱮᱵᱟᱨ ᱦᱚᱸᱜᱼᱚ ᱱᱤᱭᱟᱹ ᱟᱹᱫᱤᱵᱟᱹᱥᱤ ᱫᱤᱵᱚᱥ ᱟᱵᱚ ᱠᱚ ᱡᱟᱦᱟᱸᱭ ᱠᱚ ᱦᱟᱸᱜ ᱚᱨᱟᱡᱽᱱᱳᱭᱛᱤᱠ ᱥᱚᱝᱜᱚᱴᱷᱚᱱ ᱦᱮᱱᱟᱜ ᱠᱚᱣᱟ, ᱩᱱᱠᱩ ᱠᱚ ᱟᱛᱮ ᱦᱟᱸᱜ ᱱᱤᱛᱚᱜ ᱩᱱᱤ ᱯᱟᱞᱚᱱᱮ ᱪᱮᱥᱴᱟᱭᱮᱫᱟ 4 ᱫᱤᱱ ᱫᱷᱚᱨᱮ᱾ ᱦᱚᱸᱜᱼᱚ ᱱᱤᱭᱟᱹ ᱚᱠᱟ ᱞᱮᱠᱟ ᱢᱮᱫ ᱛᱮᱢ ᱧᱮᱞ ᱮᱫᱟ? ᱟᱵᱚ ᱟᱹᱫᱤᱵᱟᱹᱥᱤ ᱠᱚ ᱥᱮ ᱟᱵᱚ ᱡᱟᱦᱟᱸᱭ ᱠᱚ ᱦᱟᱸᱜ ᱟᱵᱚᱣᱟᱜ ᱟᱹᱫᱤᱵᱟᱹᱥᱤ ᱫᱤᱵᱚᱥ ᱮ ᱯᱟᱞᱚᱱ ᱮᱫᱟ ᱥᱚᱨᱠᱟᱨᱤ ᱵᱷᱟᱵᱮ, ᱱᱤᱭᱟᱹ ᱨᱮ ᱟᱵᱚ ᱟᱹᱫᱤᱵᱟᱹᱥᱤ ᱠᱚ ᱥᱮ ᱚᱱᱮ ᱚᱨᱟᱡᱽᱱᱳᱭᱛᱤᱠ ᱥᱚᱝᱜᱚᱴᱷᱚᱱ ᱠᱚ ᱱᱤᱭᱟᱹ ᱨᱮ ᱜᱚᱲᱚ ᱮᱢ ᱥᱮ ᱥᱟᱯᱳᱨᱴ ᱩᱪᱤᱛ ᱥᱮ ᱵᱟᱝ? ᱟᱢ ᱚᱠᱟ ᱞᱮᱠᱟ, ᱟᱢᱟᱜ ᱯᱚᱭᱮᱱᱴ ᱚᱯᱷ ᱵᱷᱤᱭᱩ ᱪᱮᱫ? ᱱᱚᱰᱮ ᱵᱟᱨᱭᱟ ᱯᱚᱭᱮᱱᱴ, ᱢᱟᱱᱮ ᱱᱚᱣᱟ ᱨᱮ ᱡᱟᱦᱟᱸᱴᱟᱜ ᱜᱮᱵᱚᱱ ᱨᱚᱲ ᱵᱤᱛᱚᱨᱠᱚ ᱦᱤᱡᱩᱜᱼᱟ᱾ ᱱᱚᱰᱮ ᱪᱮᱫ ᱪᱮᱠᱟᱜ ᱠᱟᱱᱟ, ᱴᱤᱮᱢᱥᱤ 2021 ᱥᱟᱞ ᱨᱮ ᱠᱷᱚᱢᱚᱛᱟ ᱨᱮ ᱦᱮᱡ ᱠᱟᱛᱮ ᱢᱩᱠᱠᱷᱚᱢᱚᱱᱛᱨᱤ ᱪᱮᱭᱟᱨ ᱨᱮ ᱫᱩᱲᱩᱵ ᱟᱠᱟᱱᱟ᱾ ᱢᱩᱠᱠᱷᱚᱢᱚᱱᱛᱨᱤ ᱫᱚ ᱯᱟᱨᱢᱟᱱᱮᱱᱴ ᱯᱳᱥᱴ ᱫᱚ ᱵᱟᱝ ᱠᱟᱱᱟ, ᱡᱮ ᱯᱨᱚᱛᱮᱠ 5 ᱵᱚᱪᱷᱚᱨ ᱚᱱᱛᱚᱨ ᱱᱚᱰᱮ ᱥᱩᱡᱳᱜᱽ ᱵᱚᱱ ᱮᱢᱟ ᱠᱚᱣᱟ ᱡᱮ ᱡᱟᱦᱟᱸᱭ ᱡᱳᱜᱽᱜᱚᱭ ᱦᱩᱭᱩᱜᱼᱟ, ᱢᱚᱡᱽ ᱵᱚᱱ ᱢᱚᱱᱮᱭᱟ, ᱩᱱᱤ ᱵᱚᱱ ᱫᱩᱲᱩᱵᱮᱭᱟ᱾ ᱚᱨᱛᱷᱟᱛ ᱢᱤᱫᱴᱮᱱ ᱴᱤᱮᱢᱥᱤ, ᱵᱤᱡᱮᱯᱤ ᱥᱮ ᱟᱭᱮᱥᱮᱯᱷ ᱠᱟᱱ ᱜᱮᱭᱟ, ᱩᱱᱤ ᱢᱤᱫᱴᱮᱱ ᱯᱟᱨᱴ ᱠᱟᱱᱟᱭ, ᱢᱩᱠᱠᱷᱚᱢᱚᱱᱛᱨᱤ ᱚᱠᱚᱭ ᱫᱩᱲᱩᱵᱟ ᱩᱱᱤ ᱫᱚ ᱥᱚᱨᱠᱟᱨ ᱠᱟᱱᱟᱭ᱾ ᱚᱨᱛᱷᱟᱛ ᱦᱚᱭ ᱵᱟᱨ ᱵᱟᱨ ᱵᱚᱱ ᱢᱮᱱ ᱮᱫᱟ ᱞᱚᱠᱠᱷᱤ ᱵᱷᱟᱱᱰᱟᱨ ᱢᱚᱢᱚᱛᱟᱭ ᱮᱢᱚᱜ ᱠᱟᱱᱟ᱾ ᱟᱪᱪᱷᱟ, ᱢᱚᱢᱚᱛᱟ ᱠᱤ ᱴᱤᱮᱢᱥᱤ ᱯᱟᱨᱴᱤ ᱠᱷᱚᱱ ᱯᱷᱟᱱᱰ ᱠᱷᱚᱱ ᱮᱢᱚᱜ ᱠᱟᱱᱟ ᱥᱮ ᱯᱚᱥᱪᱤᱢ ᱵᱚᱝᱜᱚ ᱥᱚᱨᱠᱟᱨ ᱟᱵᱚ ᱡᱟᱦᱟᱸ ᱡᱚᱱᱚᱜᱚᱱ ᱴᱮᱠᱥ ᱵᱚᱱ ᱮᱢᱮᱫ ᱠᱟᱱ ᱟᱵᱚᱣᱟᱜ ᱴᱟᱠᱟ ᱠᱷᱚᱱ ᱟᱵᱚᱭ ᱮᱢᱟᱣᱟᱵᱚᱱ ᱠᱟᱱᱟ? ᱱᱚᱣᱟ ᱠᱤᱱᱛᱩ ᱵᱟᱨᱭᱟ ᱠᱟᱛᱷᱟ ᱨᱮᱭᱟᱜ ᱵᱨᱤᱦᱚᱛ ᱚᱱᱛᱚᱨ ᱢᱮᱱᱟᱜᱼᱟ᱾ ᱢᱚᱢᱚᱛᱟᱭ ᱮᱢᱚᱜ ᱠᱟᱱᱟ ᱡᱩᱫᱟᱹ ᱠᱟᱛᱷᱟ ᱠᱟᱱᱟ, ᱯᱚᱥᱪᱤᱢ ᱵᱚᱝᱜᱚ ᱥᱚᱨᱠᱟᱨᱮ ᱮᱢᱚᱜ ᱠᱟᱱᱟ ᱱᱚᱣᱟ ᱡᱩᱫᱟᱹ ᱠᱟᱛᱷᱟ ᱠᱟᱱᱟ᱾ ᱱᱚᱣᱟ ᱦᱚᱲ ᱠᱞᱤᱭᱟᱨᱤᱯᱷᱤᱠᱮᱥᱚᱱ ᱦᱚᱪᱚ ᱠᱚ ᱦᱩᱭᱩᱜ ᱛᱟᱵᱚᱱᱟ᱾ ᱪᱮᱫᱟᱜ ᱥᱮ ᱟᱛᱳ ᱨᱮᱱ ᱚᱲᱟᱜ ᱨᱮᱱ ᱦᱚᱲ ᱦᱚᱸ ᱚᱱᱠᱟ ᱢᱤᱫᱴᱮᱱ ᱜᱩᱱᱟᱹᱱ ᱢᱮᱱᱟᱜᱼᱟ, ᱱᱚᱣᱟ ᱫᱚ ᱢᱚᱢᱚᱛᱟ ᱯᱟᱥᱮ ᱟᱭᱟᱜ ᱯᱚᱠᱮᱴ ᱠᱷᱚᱱ ᱮᱢᱟᱹᱧ ᱠᱟᱱᱟ, ᱩᱱᱤᱭᱟᱜ ᱯᱚᱠᱮᱴ ᱠᱷᱚᱱ ᱫᱚ ᱵᱟᱭ ᱮᱢᱟᱢ ᱠᱟᱱᱟ ᱛᱚ᱾ ᱯᱚᱥᱪᱤᱢ ᱵᱚᱝᱜᱚ ᱥᱚᱨᱠᱟᱨᱮ ᱮᱢᱟᱹᱧ ᱠᱟᱱᱟ, ᱦᱮᱡ ᱞᱮᱱᱠᱷᱟᱱ ᱮᱴᱟᱜ ᱥᱚᱨᱠᱟᱨ ᱦᱚᱸ ᱦᱮᱡ ᱫᱟᱲᱮᱭᱟᱜᱼᱟ, ᱩᱱᱤ ᱦᱚᱸᱭ ᱮᱢ ᱫᱟᱲᱮᱭᱟᱹᱧᱟ, ᱵᱟᱭ ᱮᱢ ᱫᱟᱲᱮᱭᱟᱹᱧᱟ᱾ ᱫᱤᱛᱤᱭᱚᱛᱚ ᱦᱩᱭᱩᱜ ᱠᱟᱱᱟ, ᱡᱟᱦᱟᱸ ᱱᱚᱜᱼᱚᱭ ᱵᱤᱥᱥᱚ ᱟᱹᱫᱤᱵᱟᱹᱥᱤ ᱫᱤᱵᱚᱥ ᱦᱩᱭᱩᱜᱼᱟ, ᱱᱚᱣᱟ ᱴᱟᱠᱟ ᱫᱚ ᱚᱠᱟ ᱠᱷᱚᱱ ᱦᱤᱡᱩᱜ ᱠᱟᱱᱟ? ᱯᱚᱥᱪᱤᱢ ᱵᱚᱝᱜᱚ ᱥᱚᱨᱠᱟᱨᱟᱜ ᱴᱨᱟᱭᱵᱮᱞ ᱰᱮᱵᱷᱞᱚᱯᱢᱮᱱᱴ ᱯᱷᱟᱱᱰ ᱠᱷᱚᱱ ᱱᱚᱣᱟ ᱴᱟᱠᱟ ᱫᱚ ᱠᱷᱚᱨᱪᱟᱜᱼᱟ᱾ ᱛᱟᱦᱞᱮ ᱱᱚᱣᱟ ᱯᱨᱚᱛᱮᱠᱴᱤ ᱟᱹᱫᱤᱵᱟᱹᱥᱤᱭᱟᱜ ᱚᱫᱷᱤᱠᱟᱨ ᱢᱮᱱᱟᱜᱼᱟ, ᱵᱟᱰᱟᱭ ᱨᱮᱭᱟᱜ ᱥᱟᱝᱵᱤᱫᱷᱟᱱᱤᱠ ᱚᱫᱷᱤᱠᱟᱨ ᱢᱮᱱᱟᱜᱼᱟ, ᱚᱠᱟ ᱠᱷᱚᱱ ᱱᱚᱣᱟ ᱴᱟᱠᱟ ᱦᱤᱡᱩᱜ ᱠᱟᱱᱟ, ᱱᱚᱣᱟ ᱴᱟᱠᱟ ᱛᱤᱱᱟᱹᱜ ᱜᱟᱱ ᱚᱠᱟᱨᱮ ᱠᱷᱚᱨᱪᱟᱜ ᱠᱟᱱᱟ, ᱱᱚᱣᱟ ᱨᱮᱭᱟᱜ ᱠᱟᱹᱢᱤ ᱦᱚᱨᱟ ᱪᱮᱫ ᱞᱮᱠᱟᱛᱮ ᱞᱟᱜᱟᱜ ᱠᱟᱱᱟ᱾ ᱩᱱ ᱡᱩᱫᱤ ᱵᱟᱢ ᱪᱟᱞᱟᱣ ᱞᱮᱱᱠᱷᱟᱱ, ᱵᱟᱢ ᱠᱩᱞᱤ ᱞᱮᱠᱷᱟᱡ, ᱤᱧ ᱫᱚ ᱵᱟᱹᱧ ᱢᱮᱱᱫᱟ ᱩᱱᱤ ᱞᱟᱹᱜᱤᱫ ᱤᱱᱡᱚᱭ ᱞᱟᱹᱜᱤᱫ ᱪᱟᱞᱟᱜ ᱢᱮ᱾ ᱢᱚᱢᱚᱛᱟ ᱴᱤᱮᱢᱥᱤ ᱫᱚ ᱵᱟᱝ ᱪᱟᱞᱟᱜ, ᱯᱚᱥᱪᱤᱢ ᱵᱚᱝᱜᱚ ᱥᱚᱨᱠᱟᱨ ᱠᱩᱞᱤᱭᱮᱢ ᱡᱮ ᱟᱞᱮ ᱦᱳᱥᱴᱮᱞ ᱵᱚᱱᱫᱚ ᱜᱮᱭᱟ᱾ ᱦᱚᱞᱟ ᱢᱟᱫᱷᱮᱨ ᱜᱤᱧ ᱧᱮᱞ ᱮᱫᱟ ᱯᱩᱨᱩᱞᱤᱭᱟ ᱨᱮ ᱮᱠᱞᱚᱵᱽᱵᱚ ᱢᱚᱰᱮᱞ ᱥᱠᱩᱞ ᱟᱭᱢᱟ ᱫᱤᱱ ᱨᱮ ᱥᱮᱝᱥᱚᱱ ᱟᱠᱟᱱᱟ, ᱠᱟᱹᱢᱤ ᱵᱟᱝ ᱦᱩᱭᱩᱜ ᱠᱟᱱᱟ, ᱠᱟᱛᱷᱟ ᱴᱟᱠᱟ ᱵᱟᱹᱱᱩᱜᱼᱟ᱾ ᱚᱞᱨᱮᱰᱤ ᱯᱨᱚᱛᱮᱠᱴᱤ ᱡᱟᱭᱜᱟ ᱨᱮ ᱵᱤᱥᱥᱚ ᱟᱹᱫᱤᱵᱟᱹᱥᱤ ᱫᱤᱵᱚᱥ ᱞᱟᱹᱜᱤᱫ ᱛᱮ ᱴᱟᱠᱟ ᱦᱤᱡᱩᱜ ᱠᱟᱱᱟ᱾ ᱛᱟᱦᱚᱞᱮ ᱡᱟᱦᱟᱸᱭ ᱦᱚᱸᱜᱼᱚᱭ ᱡᱮ ᱱᱚᱣᱟ ᱫᱚ ᱚᱠᱚᱭ ᱠᱩᱞᱤᱭᱟ? ᱱᱚᱣᱟ ᱫᱚ ᱠᱤᱱᱛᱩ ᱡᱚᱱᱚᱜᱚᱱᱟᱜ ᱠᱟᱹᱢᱤ ᱠᱟᱱᱟ, ᱥᱟᱢᱟᱡᱤᱠ ᱥᱚᱝᱜᱚᱴᱷᱚᱱᱟᱜ ᱦᱚᱸ ᱠᱟᱹᱢᱤ ᱠᱟᱱᱟ᱾ ᱥᱠᱩᱞ ᱵᱟᱢ ᱠᱚᱨᱟᱣ ᱞᱮᱫᱟ, ᱦᱳᱥᱴᱮᱞ ᱚᱞᱨᱮᱰᱤ ᱵᱚᱱᱫᱚ ᱜᱮᱭᱟ, ᱤᱧ ᱱᱚᱰᱮ ᱯᱨᱚᱛᱮᱠᱴᱤ ᱡᱟᱭᱜᱟ ᱨᱮᱭᱟᱜ ᱜᱮ ᱵᱚᱱᱫᱚ ᱜᱮᱭᱟ᱾ ᱛᱟᱦᱞᱮ ᱴᱨᱟᱭᱵᱮᱞ ᱰᱮᱵᱷᱞᱚᱯᱢᱮᱱᱴ ᱨᱮᱭᱟᱜ ᱯᱷᱟᱱᱰ ᱨᱮ ᱱᱩᱱᱟᱹᱜ ᱴᱟᱠᱟ ᱢᱮᱱᱟᱜᱼᱟ, ᱯᱚᱲᱮ ᱢᱮᱱᱟᱜᱼᱟ, ᱚᱱᱟ ᱴᱟᱠᱟ ᱚᱠᱟᱛᱮ ᱪᱟᱞᱟᱜ ᱠᱟᱱᱟ? ᱛᱟᱦᱞᱮ ᱪᱟᱞᱟᱜ ᱟᱨ ᱵᱟᱢ ᱪᱟᱞᱟᱜ, ᱟᱢ ᱫᱚ ᱠᱤᱱᱛᱩ ᱥᱚᱨᱠᱟᱨ ᱠᱩᱞᱤ ᱦᱩᱭᱩᱜ ᱛᱟᱢᱟ᱾ ᱟᱞᱮᱭᱟᱜ ᱴᱟᱠᱟ ᱠᱟᱱᱟ, ᱟᱢᱟᱜ ᱴᱤᱮᱢᱥᱤ ᱯᱷᱟᱱᱰ ᱨᱮᱭᱟᱜ ᱴᱟᱠᱟ ᱠᱟᱱᱟ, ᱟᱢ ᱢᱟᱥᱛᱤ ᱢᱮ, ᱢᱮᱞᱟᱭ ᱢᱮ, ᱪᱷᱟᱛᱟᱭ ᱢᱮ, ᱟᱢᱟᱜ ᱵᱮᱯᱟᱨ᱾ ᱠᱤᱱᱛᱩ ᱟᱞᱮᱭᱟᱜ ᱴᱟᱠᱟ ᱛᱮ ᱡᱩᱫᱤ ᱢᱮᱞᱟᱭ ᱠᱷᱟᱡ, ᱟᱞᱮ ᱞᱮ ᱠᱷᱚᱡᱚᱜᱼᱟ ᱢᱮᱞᱟ ᱞᱟᱦᱟᱨᱮ ᱚᱱᱟ ᱦᱳᱥᱴᱮᱞ ᱵᱮᱱᱟᱣ ᱢᱮ᱾ ᱡᱩᱫᱤ ᱟᱞᱮᱭᱟᱜ ᱴᱟᱠᱟ ᱛᱮᱢ ᱠᱷᱚᱨᱪᱟᱭᱮᱫ ᱠᱟᱱ ᱠᱷᱟᱡ, ᱢᱮᱞᱟ ᱞᱟᱦᱟᱨᱮ ᱡᱟᱦᱟᱸ ᱮᱠᱞᱚᱵᱽᱵᱚ ᱥᱠᱩᱞ ᱢᱮᱱᱟᱜᱼᱟ, ᱚᱱᱟ ᱞᱟᱦᱟᱨᱮ ᱵᱮᱱᱟᱣ ᱞᱟᱦᱟᱭ ᱢᱮ᱾ ᱠᱤᱱᱛᱩ ᱚᱱᱟ ᱫᱚ ᱩᱱ ᱥᱚᱢᱚᱭ ᱜᱮ ᱯᱨᱚᱭᱳᱡᱚᱱ ᱯᱟᱲᱟᱜᱼᱟ᱾ ᱡᱩᱫᱤᱢ ᱵᱤᱨᱳᱫᱷ ᱠᱷᱟᱡ, ᱥᱟᱨᱵᱤᱠ ᱵᱷᱟᱵᱮ ᱵᱤᱨᱳᱫᱷ ᱢᱮ, ᱪᱟᱞᱟᱣ ᱠᱟᱛᱮ ᱦᱚᱸ ᱡᱚᱛᱚ ᱦᱚᱲ ᱛᱮᱜᱮ ᱠᱩᱞᱤᱭᱮᱢ᱾ ᱱᱚᱜᱼᱚ ᱱᱟ ᱠᱟᱛᱮ ᱵᱚᱱ ᱞᱟᱦᱟ ᱞᱮᱱᱠᱷᱟᱱ ᱯᱟᱥᱮᱡ ᱤᱭᱟᱹ ᱫᱚ ᱢᱚᱡᱽ ᱦᱩᱭᱩᱜᱼᱟ᱾ ᱢᱩᱪᱟᱹᱫ ᱥᱮᱫ ᱞᱟᱝ ᱦᱮᱡ ᱟᱠᱟᱱᱟ ᱦᱟᱸᱜ ᱮᱠᱫᱚᱢ ᱛᱮᱦᱮᱧᱟᱜ ᱟᱞᱳᱪᱚᱱᱟ ᱨᱮ᱾ ᱟᱨ ᱚᱱᱟ ᱢᱩᱫᱽ ᱨᱮᱜᱮ ᱢᱩᱪᱟᱹᱫ ᱞᱮᱠᱟᱛᱮᱧ ᱠᱩᱞᱤ ᱢᱮ ᱛᱟᱞᱟᱝᱟ, ᱛᱟᱭᱚᱢ ᱫᱟᱨᱟᱢ ᱚᱠᱟ ᱠᱚ ᱫᱟᱹᱵᱤ ᱟᱛᱮ ᱦᱟᱸᱜ ᱞᱟᱹᱲᱦᱟᱹᱭ ᱨᱮᱱᱟᱜ, ᱱᱚᱝᱠᱟ ᱨᱟᱡᱽᱱᱳᱭᱛᱤᱠ ᱵᱷᱟᱵᱮ ᱞᱟᱹᱲᱦᱟᱹᱭ ᱨᱮᱱᱟᱜ ᱨᱤᱠᱟᱹ ᱦᱮᱱᱟᱜ ᱛᱟᱢᱟ ᱥᱮ ᱟᱢᱟᱜ ᱤᱪᱪᱷᱟᱹ ᱦᱮᱱᱟᱜ ᱛᱟᱢᱟ? ᱟᱨ ᱥᱟᱶᱛᱮ ᱢᱩᱪᱟᱹᱫ ᱵᱟᱨᱛᱟ ᱞᱮᱠᱟᱛᱮ ᱫᱤᱥᱚᱢ ᱦᱚᱲ ᱪᱮᱫ ᱵᱟᱨᱛᱟᱢ ᱮᱢᱟ ᱠᱚᱣᱟ? ᱢᱩᱪᱟᱹᱫ ᱵᱟᱨᱛᱟ ᱫᱚ ᱱᱚᱰᱮ ᱦᱚᱭᱛᱳ ᱢᱩᱪᱟᱹᱫ ᱵᱟᱨᱛᱟ, ᱠᱤᱱᱛᱩ ᱠᱟᱹᱴᱤᱡ ᱞᱟᱹᱲᱦᱟᱹᱭ ᱫᱚ ᱠᱚᱱᱴᱤᱱᱤᱭᱩ ᱜᱮ ᱪᱟᱞᱟᱜᱼᱟ᱾ ᱤᱧ ᱫᱚᱧ ᱢᱮᱱᱟ, ᱞᱤᱰᱟᱨ ᱠᱟᱱᱟ ᱵᱚᱱ᱾ ᱞᱤᱰᱟᱨ ᱨᱮᱭᱟᱜ ᱚᱨᱛᱷᱚ ᱫᱚ ᱦᱩᱭᱩᱜ ᱠᱟᱱᱟ, ᱞᱤᱰᱟᱨ ᱨᱮᱭᱟᱜ ᱠᱳᱱᱳ ᱡᱟᱹᱛ ᱟᱨ ᱫᱷᱚᱨᱚᱢ ᱵᱟᱝ ᱛᱟᱦᱮᱱᱟ᱾ ᱟᱵᱚ 100% ᱨᱮ 6% ᱟᱹᱫᱤᱵᱟᱹᱥᱤ ᱠᱟᱱᱟ ᱵᱚᱱ, 3% ᱥᱟᱱᱛᱟᱲ ᱠᱟᱱᱟ ᱵᱚᱱ᱾ 3% ᱨᱮᱢ ᱦᱟᱹᱴᱤᱧᱟ, ᱚᱨᱛᱷᱟᱛ 97% ᱜᱮ ᱮᱴᱟᱜ ᱠᱚ ᱵᱮᱱᱟᱣ ᱮᱱᱟ᱾ 3% ᱞᱟᱹᱜᱤᱫ ᱮᱢ ᱞᱤᱰᱟᱨᱥᱤᱯᱚᱜ ᱠᱟᱱᱟ, ᱟᱢᱟᱜ ᱠᱳᱣᱟᱞᱤᱴᱤ ᱢᱮᱱᱟᱜ ᱛᱟᱢᱟ, ᱮᱵᱤᱞᱤᱴᱤ ᱢᱮᱱᱟᱜ ᱛᱟᱢᱟ, ᱥᱚᱢᱚᱭᱮᱢ ᱮᱢ ᱮᱫᱟ ᱮᱴᱟᱜ ᱠᱷᱚᱱ ᱡᱟᱹᱥᱛᱤ, 3% ᱞᱟᱹᱜᱤᱫ᱾ ᱚᱵᱚᱥᱥᱳᱭ ᱯᱨᱚᱛᱷᱚᱢ ᱜᱚᱜᱚ ᱵᱟᱵᱟ, ᱟᱛᱳ, ᱥᱚᱢᱟᱡᱽ, ᱛᱟᱨᱯᱚᱨ ᱦᱚᱸ ᱠᱤᱱᱛᱩ 97% ᱦᱚᱲ ᱫᱚ ᱪᱮᱫᱟᱜ ᱤᱧ ᱵᱟᱹᱜᱤ ᱟᱠᱟᱫ ᱠᱚᱣᱟ? ᱟᱢᱟᱜ ᱯᱚᱨᱤᱥᱨᱚᱢ ᱨᱮᱭᱟᱜ ᱠᱷᱚᱢᱚᱛᱟ ᱢᱮᱱᱟᱜ ᱛᱟᱢᱟ, ᱟᱢᱟᱜ ᱥᱯᱤᱠᱤᱝ ᱯᱟᱣᱟᱨ ᱢᱮᱱᱟᱜ ᱛᱟᱢᱟ, ᱟᱢᱟᱜ ᱥᱚᱢᱟᱡᱽ ᱞᱟᱹᱜᱤᱫ ᱫᱚᱨᱚᱫ ᱢᱮᱱᱟᱜ ᱛᱟᱢᱟ, ᱫᱤᱥᱚᱢ ᱞᱟᱹᱜᱤᱫ ᱫᱚᱨᱚᱫ ᱢᱮᱱᱟᱜ ᱛᱟᱢᱟ, ᱛᱟᱦᱞᱮ ᱟᱢ 3%, 6% ᱥᱟᱛᱷᱮ ᱥᱟᱛᱷᱮ ᱦᱚᱸ ᱟᱵᱚ 94% ᱦᱚᱲ ᱞᱟᱹᱜᱤᱫ ᱦᱚᱸ ᱞᱤᱰᱟᱨᱥᱤᱯ ᱵᱮᱱᱟᱣ ᱢᱮ᱾ ᱛᱟᱦᱞᱮ ᱟᱜᱟᱢᱤ ᱫᱤᱱ ᱨᱮ ᱡᱟᱦᱟᱸ 78 ᱵᱚᱪᱷᱚᱨ ᱯᱟᱨᱚᱢ ᱮᱱᱟ, ᱟᱴ ᱡᱚᱱ ᱜᱮᱠᱚ ᱢᱩᱠᱠᱷᱚ ᱢᱚᱱᱛᱨᱤ ᱠᱟᱱᱟ ᱯᱚᱥᱪᱤᱢ ᱵᱚᱝᱜᱚ ᱯᱚᱱᱚᱛ ᱨᱮ, ᱡᱟᱦᱟᱸᱭ ᱫᱚ ᱢᱤᱫᱴᱮᱡ ᱠᱟᱥᱴ ᱠᱟᱱᱟ ᱠᱚ, ᱡᱟᱦᱟᱸᱭᱟᱜ 2% ᱯᱚᱯᱩᱞᱮᱥᱚᱱ ᱠᱟᱱᱟ᱾ ᱛᱟᱦᱞᱮ ᱟᱵᱚᱣᱟᱜ ᱚᱱᱟ ᱡᱟᱭᱜᱟ ᱨᱮ 6% ᱯᱚᱯᱩᱞᱮᱥᱚᱱ ᱠᱟᱱᱟ᱾ ᱛᱟᱦᱞᱮ ᱟᱵᱚ ᱦᱚᱸ ᱥᱟᱨᱵᱤᱠ ᱵᱷᱟᱵᱮ ᱪᱮᱫᱟᱜ ᱵᱟᱵᱚᱱ ᱞᱤᱰᱟᱨᱥᱤᱯ ᱫᱟᱲᱮᱭᱟᱜᱼᱟ? ᱡᱮᱢᱚᱱ ᱤᱧ ᱜᱤᱧ ᱞᱟᱹᱭᱫᱟ, ᱱᱚᱣᱟ ᱫᱚ ᱞᱟᱹᱴᱩ ᱠᱟᱛᱷᱟ ᱫᱚ ᱵᱟᱹᱧ ᱞᱟᱹᱭᱫᱟ, ᱛᱮᱦᱮᱧ ISF ᱠᱷᱚᱡ ᱯᱚᱥᱪᱤᱢ ᱵᱚᱝᱜᱚ ᱨᱮᱭᱟᱜ ᱩᱛᱛᱚᱨ ᱫᱤᱱᱟᱡᱽᱯᱩᱨ ᱡᱮᱞᱟ ᱡᱟᱦᱟᱸ ᱨᱮ ᱥᱟᱱᱛᱟᱲ ᱢᱮᱱᱟᱜ ᱞᱮᱭᱟ 3%, ᱮᱴᱟᱜ ᱡᱟᱹᱛᱤ ᱢᱮᱱᱟᱜ ᱠᱚᱣᱟ 97%, ᱱᱚᱣᱟ ᱨᱮᱱ ᱡᱮᱞᱟ ᱥᱚᱵᱷᱟᱯᱚᱛᱤ ᱠᱟᱹᱱᱟᱹᱧ᱾ ᱛᱮᱦᱮᱧ ᱡᱷᱟᱲᱜᱨᱟᱢ ᱨᱮᱱ ᱡᱮᱞᱟ ᱥᱚᱵᱷᱟᱯᱚᱛᱤ ᱞᱮᱠᱟ ᱢᱤᱱᱟᱹᱧᱟ, ᱥᱚᱦᱚ ᱥᱚᱵᱷᱟᱯᱚᱛᱤ ᱞᱮᱠᱟ, ᱮᱵᱚᱝ ᱯᱚᱥᱪᱤᱢ ᱵᱚᱝᱜᱚ ᱨᱮᱱ ᱥᱴᱮᱴ ᱥᱯᱳᱠ ᱯᱟᱨᱥᱚᱱ ᱢᱤᱱᱟᱹᱧᱟ᱾ ᱛᱚ ᱟᱵᱚᱨᱮᱱ ᱦᱚᱲ ᱡᱚᱛᱷᱮᱥᱴᱚ ᱠᱳᱣᱟᱞᱤᱴᱤ ᱢᱮᱱᱟᱜᱼᱟ, ᱮᱵᱤᱞᱤᱴᱤ ᱢᱮᱱᱟᱜᱼᱟ᱾ ᱤᱧ ᱫᱩᱧ ᱢᱮᱱᱟ ᱡᱟᱦᱟᱸ ᱡᱟᱭᱜᱟ ᱨᱮᱵᱚᱱ ᱪᱟᱞᱟᱜ ᱢᱟ, ᱡᱟᱦᱟᱸ ᱯᱟᱨᱴᱤ ᱨᱮᱜᱮ ᱪᱟᱞᱟᱜ ᱢᱮ, ᱦᱮᱸ, ᱤᱧᱟᱹᱜ ᱯᱟᱨᱴᱤ ᱨᱮ ᱚᱵᱚᱥᱥᱳᱭ ᱢᱮᱱᱟ ᱦᱤᱡᱩᱜ ᱢᱮ, ᱠᱤᱱᱛᱩ ᱤᱧᱟᱹᱜ ᱯᱟᱨᱴᱤ ᱨᱮᱦᱚᱸ ᱵᱟᱢ ᱦᱤᱡᱩᱜ ᱠᱷᱟᱡ, ᱡᱟᱦᱟᱸ ᱯᱟᱨᱴᱤ ᱨᱮᱜᱮᱢ ᱪᱟᱞᱟᱜᱼᱟ, ᱥᱟᱱᱛᱟᱲ ᱦᱤᱥᱟᱹᱵ ᱛᱮᱫᱚ ᱚᱱᱞᱤ ᱫᱚ ᱟᱞᱚᱢ ᱴᱟᱴᱠᱟ ᱛᱟᱦᱮᱱᱟ, ᱟᱢᱟᱜ ᱞᱤᱰᱟᱨᱥᱤᱯ ᱥᱟᱨᱵᱤᱠ ᱵᱷᱟᱵᱮ ᱞᱟᱦᱟᱭ ᱛᱟᱢ ᱢᱮ, ᱨᱟᱡᱽᱡᱚ ᱞᱮᱵᱮᱞ ᱛᱮ, ᱫᱤᱥᱚᱢ ᱞᱮᱵᱮᱞ ᱛᱮ᱾ ᱮᱵᱚᱝ ᱱᱚᱣᱟ ᱡᱩᱫᱤ ᱵᱚᱱ ᱞᱟᱦᱟ ᱞᱮᱠᱷᱟᱡ ᱟᱜᱟᱢᱤ ᱫᱤᱱ ᱨᱮ ᱟᱵᱚ ᱟᱹᱫᱤᱵᱟᱹᱥᱤ ᱠᱚᱣᱟᱜ ᱫᱟᱹᱵᱤ ᱥᱟᱛᱮ ᱥᱟᱛᱮ ᱫᱤᱥᱚᱢ ᱨᱮᱭᱟᱜ ᱚᱨᱛᱷᱚᱱᱤᱛᱤ, ᱨᱟᱡᱽᱱᱤᱛᱤ, ᱥᱤᱠᱠᱷᱟ ᱱᱤᱛᱤ, ᱯᱚᱞᱤᱴᱤᱠᱥ ᱮᱵᱚᱝ ᱱᱚᱣᱟ ᱰᱤᱯᱷᱮᱱᱥ ᱱᱤᱛᱤ, ᱥᱟᱨᱵᱤᱠ ᱱᱤᱛᱤ ᱛᱮᱦᱚᱸ ᱟᱵᱚ ᱪᱮᱫ ᱦᱩᱭᱩᱜ ᱛᱟᱵᱚᱱᱟ, ᱥᱮᱬᱟᱭ ᱦᱩᱭᱩᱜ ᱛᱟᱵᱚᱱᱟ᱾ ᱛᱚᱵᱮ ᱟᱹᱱᱤᱡ ᱜᱮ ᱟᱵᱚ ᱫᱚᱵᱚᱱ ᱟᱜᱟᱢᱤ ᱫᱤᱱ ᱨᱮ ᱟᱵᱚ ᱵᱚᱱ ᱞᱤᱰᱟᱨᱥᱤᱯ ᱫᱟᱲᱮᱭᱟᱜᱼᱟ, ᱟᱵᱚ ᱵᱚᱱ ᱢᱩᱠᱷᱭᱚᱢᱚᱱᱛᱨᱤ ᱫᱟᱲᱮᱭᱟᱜᱼᱟ᱾ ᱛᱚᱠᱷᱚᱱ ᱜᱮᱵᱚᱱ ᱢᱮᱱ ᱫᱟᱲᱮᱭᱟᱜᱼᱟ ᱡᱮ ᱚᱱᱮᱠ ᱦᱚᱞᱚ ᱫᱤᱛᱮ ᱦᱚᱵᱮ, ᱠᱚᱨᱛᱮ ᱦᱚᱵᱮ, ᱮᱵᱟᱨ ᱟᱢᱟᱫᱮᱨᱠᱮ ᱢᱩᱠᱷᱭᱚᱢᱚᱱᱛᱨᱤ ᱦᱚᱛᱮ ᱦᱚᱵᱮ, ᱟᱢᱨᱟ ᱫᱮᱵᱚ, ᱟᱢᱨᱟ ᱠᱚᱨᱵᱚ᱾ ᱟᱹᱰᱤ ᱟᱹᱰᱤ ᱥᱟᱨᱦᱟᱣ ᱜᱚᱢᱠᱮ, ᱦᱟᱸᱜ ᱟᱵᱚ ᱥᱮᱫ ᱛᱟᱦᱮᱸ ᱠᱟᱱᱟ, ᱟᱹᱰᱤ ᱱᱟᱯᱟᱭ ᱱᱟᱯᱟᱭ ᱦᱟᱸᱜ ᱠᱟᱛᱷᱟ ᱠᱚᱵᱚᱱ ᱟᱸᱡᱚᱢ ᱠᱮᱫ ᱛᱟᱭᱟ᱾ ᱟᱨ ᱡᱚᱛᱚ ᱠᱷᱚᱱ ᱟᱹᱰᱤ ᱢᱚᱡᱟᱜ ᱫᱚ ᱱᱤᱭᱟᱹ, ᱱᱩᱭ ᱜᱚᱢᱠᱮ ᱥᱟᱱᱛᱟᱲ ᱠᱟᱱᱟᱭ ᱥᱮ ᱟᱹᱫᱤᱵᱟᱹᱥᱤ ᱠᱟᱱᱟᱭ, ᱱᱤᱭᱟᱹ ᱟᱹᱫᱤᱵᱟᱹᱥᱤ ᱨᱮᱱᱟᱜ ᱦᱚᱸ ᱡᱟᱹᱛᱤ ᱥᱚᱛᱛᱟ ᱨᱮᱱᱟᱜ ᱞᱟᱹᱲᱦᱟᱹᱭ ᱡᱟᱦᱟᱸ ᱯᱨᱚᱛᱷᱚᱢᱮ ᱞᱟᱹᱲᱦᱟᱹᱭᱮᱫ ᱠᱟᱱ ᱛᱟᱦᱮᱱ ᱨᱟᱡᱽᱱᱤᱛᱤ ᱦᱤᱡᱩᱜ ᱞᱟᱦᱟᱨᱮ, ᱡᱟᱦᱟᱸ ᱦᱟᱸᱜ ᱥᱟᱢᱟᱡᱤᱠ ᱥᱚᱝᱜᱚᱴᱷᱚᱱ ᱥᱮ ᱱᱮᱛᱨᱤᱛᱛᱚ ᱞᱮᱠᱟᱛᱮ, ᱚᱱᱟ ᱠᱚ ᱠᱤᱱᱛᱩ ᱵᱟᱭ ᱵᱟᱹᱜᱤ ᱦᱚᱴᱚ ᱠᱟᱫᱟ᱾ ᱡᱟᱦᱟᱸᱭ ᱠᱚᱫᱚ ᱦᱟᱸᱜ ᱵᱚᱱ ᱧᱮᱞ ᱠᱚᱣᱟ, ᱡᱟᱦᱟᱸᱭ ᱠᱚ ᱯᱚᱞᱤᱴᱤᱠᱥ ᱨᱮᱠᱚ ᱪᱟᱞᱟᱜ ᱛᱟᱵᱚᱱᱟ, ᱩᱱᱠᱩ ᱫᱚ ᱟᱭᱟᱜ ᱦᱚᱠ ᱨᱮᱱᱟᱜ ᱞᱟᱹᱲᱦᱟᱹᱭ, ᱟᱭᱟᱜ ᱡᱟᱹᱛᱤ ᱨᱮᱱᱟᱜ ᱞᱟᱹᱲᱦᱟᱹᱭ ᱫᱚ ᱦᱟᱸᱜ ᱛᱟᱭᱚᱢ ᱛᱮᱫᱚᱭ ᱦᱤᱲᱤᱧ ᱠᱮᱫ ᱜᱮ ᱦᱟᱸᱜ᱾ ᱠᱷᱟᱹᱞᱤ ᱯᱟᱨᱴᱤ ᱯᱚᱞᱤᱴᱤᱠᱥ ᱜᱮ ᱦᱟᱸᱜ ᱡᱟᱹᱥᱛᱤ ᱢᱟᱲᱟᱝ ᱥᱮᱫ ᱥᱮ ᱢᱟᱲᱟᱝ ᱱᱚᱡᱚᱨ ᱛᱮ ᱧᱮᱞᱟ, ᱠᱤᱱᱛᱩ ᱱᱩᱭ ᱜᱚᱢᱠᱮ ᱫᱚ ᱚᱱᱠᱟ ᱫᱚ ᱵᱟᱝ᱾ ᱯᱚᱞᱤᱴᱤᱠᱥ ᱨᱮᱱᱟᱜ ᱡᱟᱦᱟᱸ ᱠᱚ ᱞᱟᱹᱲᱦᱟᱹᱭ, ᱚᱱᱟ ᱠᱚᱢᱟᱭ ᱞᱟᱹᱲᱦᱟᱹᱭ ᱜᱮ, ᱥᱟᱶ ᱥᱟᱶᱛᱮ ᱠᱤᱱᱛᱩ ᱡᱟᱦᱟᱸ ᱠᱚᱦᱚᱸ ᱟᱡ ᱨᱮᱱ ᱜᱟᱛᱟᱠ ᱨᱮᱱ ᱦᱚᱲ ᱠᱚ ᱥᱮ ᱴᱨᱟᱭᱵᱟᱞ ᱜᱟᱛᱟᱠ ᱨᱮᱱ ᱦᱚᱲ ᱠᱚ ᱦᱟᱸᱜ ᱡᱟᱦᱟᱸ ᱠᱚ ᱞᱟᱹᱲᱦᱟᱹᱭ ᱟᱛᱮ ᱠᱚ ᱞᱟᱹᱲᱦᱟᱹᱭ ᱠᱟᱱ ᱛᱟᱦᱮᱱᱟ, ᱚᱱᱟ ᱠᱚ ᱦᱚᱸᱭ ᱥᱟᱵ ᱨᱟᱠᱟᱵ ᱫᱟ᱾ ᱦᱚᱸᱜᱼᱚ ᱱᱤᱭᱟᱹ ᱠᱤᱱᱛᱩ ᱡᱚᱛᱚ ᱠᱷᱚᱱ ᱢᱟᱨᱟᱝ ᱠᱟᱛᱷᱟ᱾ ᱡᱚᱛᱚ ᱦᱚᱲ ᱜᱮ ᱟᱨᱫᱟᱥ ᱛᱟᱦᱮᱱ ᱠᱟᱱᱟ, ᱱᱮᱦᱚᱨ ᱛᱟᱦᱮᱱ ᱠᱟᱱᱟ, ᱜᱚᱢᱠᱮ ᱦᱟᱸᱜ ᱢᱚᱡᱽ ᱛᱮ ᱯᱷᱚᱞᱳᱭ ᱛᱟᱵᱚᱱ ᱯᱮ᱾ ᱟᱨ ᱜᱚᱢᱠᱮ ᱡᱩᱫᱤ ᱡᱟᱦᱟᱱᱟᱜ ᱵᱤᱫᱷᱟᱱ ᱥᱚᱵᱷᱟ ᱥᱮ ᱞᱳᱠ ᱥᱚᱵᱷᱟ ᱠᱚᱨᱮ ᱛᱤᱸᱜᱩ ᱛᱟᱵᱚᱱᱟ, ᱚᱵᱚᱥᱥᱳᱭ ᱱᱚᱝᱠᱟᱱ ᱜᱚᱢᱠᱮ ᱫᱚ ᱥᱟᱯᱳᱨᱴ ᱟᱠᱚ ᱜᱮ ᱫᱚᱨᱠᱟᱨ᱾ ᱡᱮᱦᱮᱛᱩ ᱟᱵᱚᱣᱟᱜ ᱦᱚᱠ ᱨᱮᱱᱟᱜ, ᱟᱵᱚᱣᱟᱜ ᱚᱞᱚᱜ ᱯᱟᱲᱦᱟᱜ ᱨᱮᱱᱟᱜ, ᱟᱵᱚᱣᱟᱜ ᱥᱤᱠᱠᱷᱟ ᱵᱳᱨᱰ ᱨᱮᱱᱟᱜ, ᱥᱮᱪᱮᱫ ᱨᱮᱱᱟᱜ ᱫᱚ ᱡᱟᱭ ᱢᱟᱛᱷᱟ ᱜᱚᱢᱠᱮ ᱫᱚ ᱱᱤᱛ ᱦᱟᱹᱵᱤᱡ ᱛᱮ ᱵᱟᱝ ᱠᱚ ᱨᱚᱲ ᱠᱟᱜ ᱛᱟᱵᱚᱱᱟ ᱟᱨ ᱵᱟᱝ ᱠᱚ ᱨᱚᱲ ᱛᱟᱵᱚᱱᱟ, ᱥᱮ ᱞᱟᱹᱲᱦᱟᱹᱭ ᱦᱚᱸ ᱱᱚᱝᱠᱟ ᱨᱮ ᱵᱟᱝ ᱠᱚ ᱧᱮᱞᱚᱜᱚᱜ ᱛᱟᱵᱚᱱᱟ᱾ ᱛᱚ ᱱᱚᱝᱠᱟᱱ ᱠᱚ ᱜᱚᱢᱠᱮ ᱫᱚᱠᱚ ᱫᱩᱨᱞᱚᱵᱷ ᱜᱮᱭᱟ᱾ ᱥᱩᱛᱚᱨᱟᱝ ᱱᱚᱝᱠᱟᱱ ᱠᱚ ᱜᱚᱢᱠᱮ ᱥᱟᱯᱳᱨᱴ ᱫᱚᱨᱠᱟᱨ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱱᱚᱰᱮ ᱜᱮᱞᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾ ᱡᱚᱦᱟᱨ ᱜᱮ ᱜᱚᱢᱠᱮ᱾ ᱡᱚᱦᱟᱨ, ᱡᱚᱦᱟᱨ᱾